ᱡᱚᱦᱟᱨ ᱜᱮ ᱥᱟᱱᱟᱢ ᱠᱚ, ᱱᱤᱭᱟᱹ ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱯᱮ ᱵᱮᱱ ᱟᱸᱡᱚᱢ ᱦᱚᱪᱚᱭ ᱯᱮᱭᱟ ᱠᱷᱟᱵᱟᱨ ᱯᱩᱨᱱᱤᱭᱟ ᱨᱮᱱᱟᱜ᱾ ᱱᱤᱭᱟᱹ ᱟᱹᱛᱩ ᱧᱩᱛᱩᱢ ᱫᱚ ᱠᱟᱱᱟ ᱫᱤᱜᱷᱤ ᱯᱩᱠᱷᱟᱨ, ᱢᱚᱦᱟᱨᱟᱡᱽᱯᱩᱨ ᱯᱚᱧᱪᱟᱭᱮᱛ, ᱯᱩᱨᱱᱤᱭᱟ᱾ ᱱᱤᱭᱟᱹ ᱦᱚᱲ ᱟᱹᱛᱩ ᱨᱮ, ᱫᱤᱜᱷᱤ ᱯᱩᱠᱷᱟᱨ ᱨᱮ ᱟᱭᱢᱟ ᱫᱤᱱ ᱠᱷᱚᱡ ᱚᱸᱰᱮᱱ ᱠᱚ ᱦᱚᱲ ᱠᱚ ᱛᱟᱦᱮᱱ ᱠᱟᱱᱟ᱾ ᱢᱤᱫᱴᱮᱱ ᱯᱩᱠᱷᱨᱤ ᱟᱲᱮ ᱟᱲᱮ ᱛᱮ ᱦᱚᱲ ᱠᱚ ᱛᱟᱦᱮᱱ ᱠᱟᱱᱟ᱾ ᱚᱱᱟ ᱛᱟᱞᱟᱨᱮ ᱯᱩᱠᱷᱨᱤ ᱢᱮᱱᱟᱜᱼᱟ᱾ ᱚᱱᱟ ᱯᱩᱠᱷᱨᱤ ᱠᱚ ᱞᱟᱭ ᱮᱫᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱵᱮᱠᱜᱨᱟᱣᱩᱱᱰ ᱨᱮ᱾ ᱱᱤᱭᱟᱹ ᱫᱚ ᱥᱚᱨᱠᱟᱨᱤ ᱚᱛ ᱠᱚ ᱞᱟᱹᱭ ᱮᱫᱟ, ᱱᱤᱭᱟᱹ ᱫᱚ ᱥᱚᱨᱠᱟᱨᱤ ᱚᱛ ᱠᱟᱱᱟ ᱟᱨ ᱥᱚᱨᱠᱟᱨᱤ ᱯᱩᱠᱷᱨᱤ ᱠᱟᱱᱟ᱾ ᱚᱱᱟᱨᱮ ᱡᱤᱛᱱᱟ ᱵᱷᱤ ᱠᱚ ᱪᱟᱥᱮᱫ ᱠᱟᱱᱟ, ᱜᱟᱨᱢᱟ ᱠᱚ ᱪᱟᱥ ᱮᱫᱟ᱾ ᱟᱨ ᱚᱱᱟ ᱜᱟᱨᱢᱟ ᱦᱳᱲᱳ ᱚᱱᱟ ᱪᱟᱥ ᱮᱫᱟ, ᱤᱥᱠᱮ ᱵᱟᱫ ᱚᱱᱟ ᱠᱚ ᱞᱟᱭ ᱮᱫᱟ, ᱟᱨ ᱠᱚ ᱜᱷᱟᱰᱞᱚᱜ ᱫᱚᱠᱚ ᱜᱷᱟᱰᱞᱚᱜ ᱮᱫᱟ᱾ ᱯᱮ ᱧᱮᱞ ᱮᱫᱟ ᱪᱮᱫ ᱞᱮᱠᱟ ᱠᱚ ᱞᱟ ᱤᱫᱤᱭᱮᱫᱟ ᱠᱚ, ᱜᱷᱟᱰᱞᱚᱜ ᱮᱫᱟ᱾ ᱟᱨ ᱟᱯᱮ ᱯᱮ ᱧᱮᱞ ᱫᱟᱲᱮᱭᱟᱜ ᱠᱟᱱᱟ, ᱱᱤᱭᱟᱹ ᱠᱷᱟᱵᱚᱨ ᱫᱚ ᱠᱷᱟᱹᱞᱤ ᱟᱹᱫᱤᱵᱟᱹᱥᱤ ᱥᱮ ᱥᱟᱱᱛᱷᱟᱞ ᱭᱟ ᱟᱵᱚ ᱳᱨᱟᱸᱣ ᱡᱟᱹᱛ ᱦᱮᱱᱟᱜ ᱠᱚᱣᱟ, ᱦᱮᱸ, ᱟᱹᱫᱤᱵᱟᱹᱥᱤ ᱛᱟᱞᱟᱨᱮ, ᱠᱷᱟᱹᱞᱤ ᱟᱹᱫᱤᱵᱟᱹᱥᱤ ᱛᱟᱞᱟ ᱨᱮᱜᱮ ᱱᱤᱝᱠᱟ ᱟᱹᱱᱦᱩᱱᱤ ᱧᱮᱞᱚᱜ ᱠᱟᱱᱟ, ᱱᱤᱝᱠᱟᱱᱟᱜ ᱜᱷᱚᱴᱱᱟ ᱧᱮᱞᱚᱜ ᱠᱟᱱᱟ᱾ ᱡᱮ ᱵᱚᱞᱮ ᱟᱹᱫᱤᱵᱟᱹᱥᱤ ᱛᱟᱞᱟ ᱛᱮᱜᱮ, ᱟᱹᱫᱤᱵᱟᱹᱥᱤ ᱥᱟᱱᱛᱷᱟᱞ ᱛᱟᱞᱟ ᱛᱮᱜᱮ ᱡᱟᱦᱟᱱᱟᱜ ᱵᱟᱝ ᱡᱟᱹᱢᱤᱱᱤ ᱜᱷᱚᱴᱟᱞᱟ, ᱡᱟᱹᱢᱤᱱᱤ ᱵᱤᱵᱟᱫ, ᱡᱟᱹᱢᱤᱱᱤ ᱥᱚᱢᱵᱚᱱᱫᱷᱤᱛ ᱨᱤᱞᱮᱴᱮᱰ ᱡᱷᱟᱜᱽᱲᱟ ᱪᱟᱞᱟᱜ ᱠᱟᱱᱟ ᱥᱮ ᱠᱮᱥ ᱪᱟᱞᱟᱜ ᱠᱟᱱᱟ᱾ ᱞᱮᱠᱤᱱ ᱟᱯᱮ ᱯᱮ ᱧᱮᱞ ᱫᱟᱲᱮᱭᱟᱜ ᱠᱟᱱᱟ, ᱟᱹᱫᱤᱵᱟᱹᱥᱤ ᱚᱱᱟ ᱡᱚ ᱯᱩᱠᱷᱨᱤ ᱢᱮᱱᱟᱜᱼᱟ, ᱯᱩᱠᱷᱨᱤ ᱢᱮᱱᱟᱜᱼᱟ, ᱰᱷᱤᱯ ᱰᱷᱤᱯ ᱛᱮ ᱜᱚᱴᱟ ᱜᱮ ᱦᱚᱲ ᱜᱮ ᱢᱮᱱᱟᱜ ᱠᱚᱣᱟ᱾ ᱵᱟᱥ ᱠᱚᱢ ᱥᱮ ᱠᱚᱢ 50-60 ᱴᱤ ᱚᱲᱟᱜ ᱢᱮᱱᱟᱜᱼᱟ᱾ ᱚᱱᱟ ᱚᱲᱟᱜ ᱛᱟᱞᱟ ᱨᱮᱜᱮ ᱩᱱᱠᱩ ᱫᱤᱠᱩ ᱫᱚᱠᱚ ᱞᱟᱭ ᱮᱫᱟ ᱟᱨ ᱚᱱᱟ ᱠᱚ ᱦᱟᱥᱟ ᱠᱚ ᱟᱹᱠᱷᱨᱤᱧ ᱮᱫᱟ᱾ ᱟᱯᱮᱧ ᱵᱟᱰᱟᱭ ᱦᱚᱪᱚᱭᱮᱫ ᱯᱮ, ᱧᱮᱞ ᱦᱚᱸᱯᱮ ᱧᱮᱞ ᱯᱮ, ᱵᱮᱠᱜᱨᱟᱣᱩᱱᱰ ᱨᱮ ᱪᱟᱞᱟᱜ ᱠᱟᱱᱟ, ᱟᱯᱮ ᱧᱮᱞ ᱯᱮ᱾ ᱚᱸᱰᱮᱱ ᱠᱚ ᱦᱚᱲ ᱟᱹᱰᱤ ᱫᱩᱠ ᱨᱮ ᱢᱮᱱᱟᱜ ᱠᱚᱣᱟ᱾ ᱚᱸᱰᱮᱱ ᱠᱚ ᱦᱚᱲ ᱦᱚᱸ ᱵᱟᱠᱚ ᱫᱟᱲᱮᱭᱟᱜ ᱠᱟᱱᱟ ᱥᱚᱨᱠᱟᱨ ᱴᱷᱮᱱ ᱦᱚᱸ ᱞᱟᱹᱲᱦᱟᱹᱭ, ᱥᱮ ᱚᱠᱚᱭ ᱠᱚ ᱞᱟᱭᱮᱫ ᱠᱟᱱ ᱩᱱᱠᱩ ᱴᱷᱮᱱ ᱦᱚᱸ ᱞᱟᱹᱲᱦᱟᱹᱭ, ᱪᱮᱫ ᱦᱚᱸ ᱵᱟᱠᱚ ᱫᱟᱲᱮᱭᱟᱜ ᱠᱟᱱᱟ᱾ ᱚᱱᱟᱛᱮ ᱩᱱᱟᱹᱜ ᱠᱚ ᱞᱟ ᱦᱚᱪᱚ ᱠᱮᱫᱟ, ᱯᱮ ᱧᱮᱞᱮᱫ ᱠᱟᱱ ᱜᱮᱭᱟ, ᱵᱟᱠᱚ ᱫᱟᱲᱮᱭᱟᱜ ᱠᱟᱱᱟ᱾ ᱟᱨ ᱞᱮᱠᱤᱱ ᱚᱱᱟ ᱟᱰᱮ ᱯᱟᱥᱮ ᱡᱤᱛᱱᱟ ᱵᱷᱤ ᱟᱯᱮ ᱥᱟᱢᱟᱡᱤᱠ ᱥᱩᱥᱟᱹᱨᱤᱭᱟᱹ ᱦᱮᱱᱟᱜ ᱯᱮᱭᱟ, ᱥᱮ ᱟᱭᱢᱟ ᱞᱮᱠᱟᱱ ᱦᱚᱲ ᱦᱮᱱᱟᱜ ᱯᱮᱭᱟ, ᱫᱤᱜᱷᱤ ᱯᱩᱠᱩᱨ ᱦᱚᱲ ᱟᱛᱳ ᱟᱲᱮ ᱟᱲᱮ ᱛᱮ ᱡᱤᱛᱱᱟ ᱟᱰᱮ ᱯᱟᱥᱮ ᱦᱚᱲ ᱟᱛᱳ ᱧᱩᱛᱩᱢ ᱢᱮᱱᱟᱜᱼᱟ, ᱚᱱᱟ ᱦᱚᱲ ᱟᱛᱳ ᱧᱩᱛᱩᱢ ᱟᱯᱮᱧ ᱞᱟᱹᱭ ᱟᱯᱮ ᱠᱟᱱᱟ ᱪᱮᱫ ᱠᱚ ᱢᱮᱱᱟᱜᱼᱟ᱾ ᱨᱟᱱᱤᱵᱟᱲᱤ, ᱵᱟᱸᱥᱵᱟᱲᱤ, ᱪᱤᱠᱱᱤ ᱟᱨ ᱯᱟᱲᱛᱤ, ᱦᱟᱨᱫᱤᱵᱟᱲᱤ, ᱯᱚᱠᱷᱚᱨᱤ ᱴᱚᱞᱟ, ᱨᱟᱢᱱᱟ ᱴᱚᱞᱟ, ᱱᱤᱭᱟᱹ ᱠᱚ ᱦᱚᱲ ᱟᱛᱳ ᱢᱮᱱᱟᱜᱼᱟ᱾ ᱟᱯᱮ ᱡᱮ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱡ, ᱛᱚ ᱟᱯᱮ ᱠᱚ ᱱᱤᱭᱟᱹ ᱫᱤᱜᱷᱤ ᱯᱩᱠᱷᱚᱨ ᱟᱰᱮ ᱯᱟᱥᱮ ᱦᱚᱲ ᱠᱟᱱᱟ ᱯᱮ, ᱛᱚ ᱱᱩᱠᱩ ᱡᱚ ᱫᱤᱜᱷᱤ ᱯᱩᱠᱷᱩᱨ ᱨᱮᱱ ᱦᱚᱲ ᱢᱮᱱᱟᱜ ᱠᱚ, ᱱᱩᱠᱩ ᱟᱯᱮ ᱜᱚᱲᱚ ᱡᱟᱹᱨᱩᱨᱤ ᱠᱟᱱᱟ᱾ ᱪᱮᱫᱟᱜ ᱜᱚᱲᱚ ᱡᱟᱹᱨᱩᱨᱤ ᱠᱟᱱᱟ? ᱟᱵᱚ ᱦᱚᱲ ᱟᱹᱰᱤ ᱛᱟᱭᱱᱚᱢ ᱦᱚᱲ ᱠᱟᱱᱟ ᱵᱚᱱ᱾ ᱟᱨ ᱱᱤᱛᱚᱜ ᱚᱱᱟ ᱫᱤᱜᱷᱤ ᱟᱯᱮ ᱧᱮᱞ ᱦᱚᱪᱚᱭᱮᱫ ᱯᱮ ᱜᱮᱭᱟ, ᱵᱚᱞᱮ ᱚᱱᱟ ᱛᱤᱱᱟᱹᱜ ᱠᱚ ᱞᱟᱞᱟ ᱠᱟᱱᱟ ᱫᱤᱠᱩ ᱪᱷᱟᱹᱛᱤᱠ, ᱚᱱᱟ ᱦᱚᱸ ᱥᱚᱨᱠᱟᱨᱤ ᱚᱛ ᱠᱟᱱᱟ᱾ ᱟᱨ ᱚᱱᱠᱟ ᱫᱚ ᱵᱟᱝ ᱠᱟᱱᱟ ᱵᱚᱞᱮ ᱫᱤᱠᱩ, ᱠᱤᱥᱤ ᱮᱴᱟᱜ ᱦᱚᱲᱟᱜ ᱠᱤᱥᱟᱹᱬᱟᱜ ᱚᱛ ᱠᱟᱱᱟ, ᱚᱱᱟ ᱥᱚᱨᱠᱟᱨᱤ ᱚᱛ ᱠᱟᱱᱟ᱾ ᱥᱚᱨᱠᱟᱨᱤ ᱚᱛ ᱨᱮ ᱩᱱᱠᱩ ᱫᱤᱠᱩ ᱠᱚ ᱞᱟᱭᱮᱫᱟ᱾ ᱟᱨ ᱚᱠᱚᱭᱴᱟᱜ ᱦᱚᱸ ᱵᱟᱠᱚ ᱟᱣᱟᱡᱽ ᱠᱚ ᱩᱴᱷᱟᱹᱣ ᱫᱟᱲᱮᱭᱟᱜ ᱠᱟᱱᱟ᱾ ᱞᱮᱠᱤᱱ ᱚᱱᱟ ᱡᱤᱛᱱᱟ ᱵᱷᱤ ᱚᱸᱰᱮ 50-60ᱴᱤ ᱚᱲᱟᱜ ᱢᱮᱱᱟᱜᱼᱟ, ᱩᱱᱠᱩ ᱫᱚ ᱟᱹᱰᱤ ᱫᱩᱠ ᱨᱮᱠᱚ ᱛᱟᱦᱮᱱᱟ᱾ ᱱᱤᱛᱚᱜ ᱢᱟᱱ ᱞᱤᱭᱟ ᱡᱟᱭ ᱚᱸᱰᱮᱱᱟᱜ ᱦᱟᱥᱟ ᱠᱚ ᱞᱟᱭᱮᱫᱟ, ᱢᱟ ᱚᱸᱰᱮ ᱯᱩᱠᱷᱨᱤ ᱵᱮᱱᱟᱜᱼᱟ, ᱚᱸᱰᱮ ᱩᱱᱠᱩ ᱜᱤᱫᱟᱹᱨ ᱯᱤᱫᱟᱹᱨ ᱪᱟᱞᱟᱜ ᱟᱠᱚ, ᱪᱮᱠᱟᱜ ᱟᱠᱚ, ᱩᱱᱩᱢᱚᱜ ᱟᱠᱚ, ᱪᱮᱠᱟᱜᱼᱟ, ᱟᱭᱢᱟ ᱞᱮᱠᱟᱱ ᱢᱩᱥᱤᱵᱚᱛ ᱩᱱᱠᱩ ᱩᱯᱚᱨᱮ ᱛᱤᱸᱜᱩᱜᱼᱟ᱾ ᱟᱜᱟᱨ ᱱᱤᱛᱚᱜ ᱚᱱᱟ ᱟᱰᱮ ᱯᱟᱥᱮ ᱨᱮᱱ ᱦᱚᱲ ᱟᱯᱮ ᱩᱱᱠᱩ ᱵᱟᱯᱮ ᱜᱚᱲᱚ ᱟᱠᱚ ᱠᱟᱱ ᱠᱷᱟᱡ, ᱛᱚ ᱩᱱᱠᱩ ᱟᱹᱰᱤ ᱫᱩᱠ ᱨᱮᱠᱚ ᱛᱟᱦᱮᱱᱟ᱾ ᱟᱨ ᱩᱱᱠᱩ ᱟᱹᱰᱤ ᱡᱟᱱᱟᱢ ᱡᱟᱱᱟᱢ ᱩᱱᱠᱩ ᱫᱚ ᱟᱹᱰᱤ ᱢᱩᱥᱤᱵᱚᱛ ᱨᱮᱠᱚ ᱛᱟᱦᱮᱱᱟ᱾ ᱪᱮᱫᱟᱜ ᱚᱱᱟᱨᱮ ᱯᱩᱠᱷᱨᱤ ᱨᱮ ᱠᱩᱪ ᱜᱟᱨᱢᱟ ᱦᱩᱲᱩ ᱠᱚ ᱨᱚᱦᱚᱭᱮᱫ ᱛᱟᱦᱮᱸᱜᱼᱟ, ᱠᱩᱪ ᱢᱚᱡᱽ ᱢᱚᱡᱽ ᱠᱟᱛᱷᱟ ᱯᱷᱚᱥᱚᱞ ᱠᱚ ᱨᱚᱦᱚᱭᱮᱫ ᱛᱟᱦᱮᱸᱜᱼᱟ, ᱱᱤᱛᱚᱜ ᱚᱱᱟ ᱯᱷᱚᱥᱚᱞ ᱵᱟᱠᱚ ᱨᱚᱦᱚᱭ ᱫᱟᱲᱮᱭᱟᱜᱼᱟ᱾ ᱟᱯᱮ ᱧᱮᱞ ᱫᱟᱲᱮᱭᱟᱜ ᱠᱟᱱ ᱜᱮᱭᱟ, ᱵᱚᱞᱮ ᱡᱤᱛᱱᱟ ᱞᱟᱣ ᱠᱟᱫᱟ ᱠᱚ ᱵᱟᱝ, ᱟᱹᱰᱤ ᱵᱷᱤᱛᱨᱤ 5 ᱯᱷᱤᱴ 10 ᱯᱷᱤᱴ ᱠᱚ ᱚᱱᱠᱟ ᱠᱚ ᱞᱟ ᱤᱫᱤ ᱠᱟᱫᱟ᱾ ᱟᱯᱮ ᱯᱮ ᱜᱩᱱᱟᱹᱱ ᱫᱟᱲᱮᱭᱟᱜ ᱠᱟᱱᱟ ᱩᱱᱠᱩᱣᱟᱜ ᱟᱛᱳ ᱨᱮᱱ ᱦᱚᱲ ᱪᱮᱫ ᱵᱤᱛᱟᱹᱜ ᱠᱟᱱ ᱛᱟᱠᱚᱣᱟ᱾ ᱟᱨ ᱢᱟᱱ ᱞᱤᱭᱟ ᱡᱟᱭ ᱩᱱᱠᱩ ᱟᱛᱳ ᱨᱮᱱ ᱦᱚᱲ ᱦᱚᱸ ᱪᱮᱫ ᱵᱟᱠᱚ ᱨᱚᱲ ᱫᱟᱲᱮᱭᱟᱜ ᱠᱟᱱᱟ᱾ ᱪᱮᱫᱟᱜ ᱩᱱᱠᱩ ᱵᱚᱛᱚᱨᱚᱜ ᱠᱟᱱᱟ? ᱯᱩᱞᱤᱥ ᱴᱷᱮᱱ ᱠᱚ ᱵᱚᱛᱚᱨᱚᱜ ᱠᱟᱱᱟ, ᱥᱚᱨᱠᱟᱨ ᱴᱷᱮᱱ ᱠᱚ ᱵᱚᱛᱚᱨᱚᱜ ᱠᱟᱱᱟ᱾ ᱥᱚᱨᱠᱟᱨ ᱫᱚ ᱚᱱᱛᱮ ᱪᱮᱫ ᱦᱚᱸ ᱵᱟᱭ ᱪᱮᱠᱟᱭᱟ, ᱮᱱᱦᱚᱸ ᱯᱩᱞᱤᱥ ᱴᱷᱮᱱ ᱠᱚ ᱵᱚᱛᱚᱨᱚᱜ ᱠᱟᱱᱟ, ᱚᱠᱚᱭ ᱵᱷᱩ ᱢᱟᱯᱷᱤᱭᱟ ᱦᱮᱱᱟᱜ ᱠᱚᱣᱟ, ᱩᱱᱠᱩ ᱴᱷᱮᱱ ᱠᱚ ᱵᱚᱛᱚᱨᱚᱜ ᱠᱟᱱᱟ᱾ ᱞᱮᱠᱤᱱ ᱟᱯᱮ ᱜᱮ ᱡᱤᱛᱱᱟ ᱵᱷᱤ ᱚᱸᱰᱮ ᱚᱱᱟ ᱟᱰᱮ ᱯᱟᱥᱮ ᱦᱮᱱᱟᱜ ᱯᱮᱭᱟ, ᱫᱤᱜᱷᱤ ᱯᱩᱠᱷᱩᱨ ᱦᱚᱲ ᱟᱛᱳ, ᱚᱱᱟ ᱟᱰᱮ ᱯᱟᱥᱮ ᱟᱯᱮ ᱡᱤᱛᱱᱟ ᱵᱷᱤ ᱦᱮᱱᱟᱜ ᱯᱮᱭᱟ, ᱟᱯᱮ ᱚᱸᱰᱮ ᱜᱚᱲᱚᱜ ᱯᱮ, ᱩᱱᱠᱩ ᱜᱚᱲᱚ ᱠᱚᱯᱮ᱾ ᱟᱨ ᱟᱯᱮ ᱱᱤᱭᱟᱹ ANH news ᱢᱟᱫᱽᱫᱷᱚᱢ ᱥᱮᱫ ᱠᱷᱚᱡ ᱟᱯᱮ ᱢᱤᱫᱴᱮᱱ ᱠᱷᱟᱵᱚᱨ ᱦᱚᱸᱧ ᱞᱟᱹᱭ ᱟᱯᱮ ᱠᱟᱱᱟ, ᱢᱤᱫᱴᱮᱱ ᱪᱮᱛᱟᱣᱱᱤ ᱦᱚᱸᱧ ᱞᱟᱹᱭ ᱟᱯᱮ ᱠᱟᱱᱟ, ᱵᱚᱞᱮ ᱱᱩᱠᱩ ᱜᱚᱲᱚ ᱠᱚᱯᱮ᱾ ᱵᱟᱹᱠᱤ ᱵᱟᱫ ᱟᱯᱮ ᱯᱮ ᱜᱚᱲᱚ ᱠᱚ, ᱟᱯᱮ ᱜᱚᱲᱚ ᱯᱮ, ᱚᱱᱟ ᱟᱯᱮ ᱩᱯᱚᱨ ᱰᱤᱯᱮᱱᱰ ᱠᱟᱱᱟ᱾ ᱤᱧᱟᱹᱜ ᱠᱟᱹᱢᱤ ᱞᱟᱹᱞᱟᱹᱭ ᱛᱟᱦᱮᱸ ᱠᱟᱱ ᱛᱤᱧᱟᱹ ᱟᱯᱮ ᱠᱚ ᱛᱟᱞᱟᱨᱮ ᱡᱟᱦᱟᱱᱟᱜ ᱠᱟᱛᱷᱟ᱾ ᱟᱨ ᱩᱱᱠᱩ ᱫᱚ, ᱩᱱᱠᱩᱣᱟᱜ ᱟᱛᱳ ᱥᱮ ᱩᱱᱠᱩ ᱯᱩᱠᱷᱨᱤ ᱠᱚ ᱞᱟᱭᱮᱫ ᱠᱟᱱ ᱫᱚ ᱟᱹᱰᱤ ᱫᱩᱠᱤᱧ ᱵᱩᱡᱷᱟᱹᱣ ᱠᱮᱫᱟ, ᱚᱱᱟ ᱤᱭᱟᱹᱛᱮ ᱱᱤᱭᱟᱹ ᱵᱷᱤᱰᱤᱭᱳᱧ ᱵᱮᱱᱟᱣ ᱠᱟᱱᱟ᱾ ᱵᱟᱹᱠᱤ ᱵᱟᱫ ᱫᱚ ᱟᱯᱮᱭᱟᱜ ᱩᱯᱚᱨ ᱨᱮ ᱱᱤᱭᱟᱹ ᱠᱚᱫᱚ ᱠᱟᱛᱷᱟ ᱫᱚᱧ ᱫᱚᱦᱚᱭᱮᱫᱟ᱾ ᱟᱯᱮ ᱪᱮᱫ ᱯᱮ ᱜᱩᱱᱟᱹᱱᱚᱜ ᱠᱟᱱᱟ, ᱪᱮᱫ ᱵᱟᱯᱮ ᱜᱩᱱᱟᱹᱱᱚᱜ ᱠᱟᱱᱟ, ᱚᱱᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱵᱟᱠᱷᱟᱡ ᱧᱮᱞᱚᱜ ᱠᱟᱱᱟ ᱟᱰᱮ ᱯᱟᱥᱮ ᱡᱟᱦᱟᱱᱟᱜ ᱨᱟᱹᱥᱠᱟᱹ ᱞᱟᱹᱜᱤᱫ ᱛᱮᱵᱚᱱ ᱪᱟᱞᱟᱜᱼᱟ, ᱞᱮᱠᱤᱱ ᱱᱤᱛᱚᱜ ᱩᱱᱠᱩ ᱩᱯᱚᱨ ᱨᱮ ᱱᱤᱛᱚᱜ ᱫᱩᱠ ᱜᱷᱟᱹᱲᱤᱡ, ᱫᱩᱠ ᱞᱮᱠᱟᱱ ᱥᱚᱢᱚᱭ ᱦᱮᱡ ᱟᱠᱟᱱᱟ, ᱞᱮᱠᱤᱱ ᱫᱩᱠ ᱞᱮᱠᱟᱱ ᱥᱚᱢᱚᱭ ᱨᱮ ᱵᱟᱯᱮ ᱜᱚᱲᱚ ᱟᱠᱚᱣᱟ ᱩᱱᱠᱩ ᱫᱤᱜᱷᱤ ᱯᱩᱠᱩᱨ ᱩᱱᱠᱩ ᱦᱚᱲ᱾ ᱛᱚ ᱟᱵᱚ ᱥᱚᱢᱟᱡᱽ ᱨᱮᱱ ᱜᱮ ᱦᱚᱲ ᱠᱚ ᱢᱮᱱᱟ ᱱᱩᱠᱩ ᱫᱚ, ᱫᱤᱠᱩ ᱠᱚ ᱢᱮᱱᱟ ᱱᱩᱠᱩ ᱫᱚ ᱪᱮᱫ ᱮᱠᱛᱟ ᱵᱟᱹᱱᱩᱜ ᱛᱟᱠᱚᱣᱟ, ᱪᱮᱫ ᱦᱚᱸ ᱩᱱᱠᱩ ᱮᱠᱛᱟ ᱜᱮ ᱵᱟᱹᱱᱩᱜ ᱛᱟᱠᱚᱣᱟ᱾ ᱚᱱᱟ ᱤᱭᱟᱹᱛᱮ ᱚᱱᱟ ᱦᱟᱥᱟ ᱠᱚ ᱞᱟ ᱠᱮᱫᱟ ᱟᱨ ᱚᱸᱰᱮ ᱯᱩᱠᱷᱨᱤ ᱵᱮᱱᱟᱜᱼᱟ, ᱚᱸᱰᱮᱱ ᱠᱚ ᱡᱩᱜᱮ ᱡᱩᱜᱽ ᱩᱱᱠᱩ ᱫᱚ ᱟᱹᱰᱤ ᱱᱩᱠᱥᱟᱱ ᱨᱮᱠᱚ ᱛᱟᱦᱮᱱᱟ, ᱟᱹᱰᱤ ᱢᱩᱥᱤᱵᱚᱛ ᱨᱮᱠᱚ ᱛᱟᱦᱮᱱᱟ᱾ ᱞᱮᱠᱤᱱ ᱱᱤᱭᱟᱹ ᱟᱯᱮ ᱪᱮᱫ ᱞᱮᱠᱟ ᱯᱮ ᱟᱹᱭᱠᱟᱹᱣᱟ ᱱᱤᱭᱟᱹ ᱵᱷᱤᱰᱤᱭᱳ, ᱟᱨ ᱚᱱᱟ ᱠᱚᱢᱮᱱᱴ ᱛᱟᱞᱟ ᱞᱟᱹᱭ ᱯᱮ᱾ ᱟᱨ ᱱᱤᱭᱟᱹ ᱦᱚᱸ ᱞᱟᱹᱭ ᱯᱮ ᱩᱱᱠᱩ ᱯᱮ ᱜᱚᱲᱚ ᱟᱠᱚᱣᱟ ᱥᱮ ᱵᱟᱯᱮ ᱜᱚᱲᱚ ᱟᱠᱚᱣᱟ, ᱚᱱᱟ ᱟᱯᱮ ᱩᱯᱚᱨ ᱰᱤᱯᱮᱱᱰ ᱠᱟᱱᱟ᱾ ᱱᱤᱭᱟᱹ ᱡᱚᱛᱚ ᱞᱮᱠᱟᱱ ᱠᱟᱛᱷᱟ ᱞᱟᱹᱭ ᱯᱮ᱾ ᱟᱨ ᱱᱤᱭᱟᱹ ᱜᱮ ᱟᱯᱮ ᱠᱚ ᱛᱟᱞᱟ ᱠᱟᱛᱷᱟᱧ ᱫᱚᱦᱚᱭᱮᱫᱟ᱾ ᱟᱨ ᱤᱱᱟᱹᱜᱮ ᱱᱤᱝᱠᱟᱱ ᱠᱟᱛᱷᱟ ᱟᱸᱡᱚᱢ ᱞᱟᱹᱜᱤᱫ ᱛᱮ ᱤᱭᱩᱴᱩᱵᱽ ᱥᱟᱵᱥᱠᱨᱟᱭᱤᱵᱽ ᱠᱟᱜ ᱯᱮ, ᱯᱷᱮᱥᱵᱩᱠ ᱯᱮᱡᱽ ᱪᱟᱞᱟᱣ ᱠᱟᱛᱮ ᱯᱷᱚᱞᱳ ᱠᱟᱜ ᱯᱮ᱾ ᱱᱤᱭᱟᱹ ᱠᱤᱱ ᱪᱮᱱᱮᱞ ᱨᱮᱜᱮ ᱯᱷᱮᱥᱵᱩᱠ ᱨᱮᱦᱚᱸᱧ ᱟᱲᱟᱜ ᱮᱫᱟ, ᱱᱤᱭᱟᱹ ᱤᱭᱩᱴᱩᱵᱽ ᱨᱮᱦᱚᱸᱧ ᱟᱲᱟᱜ ᱮᱫᱟ᱾ ᱱᱤᱭᱟᱹ ᱠᱚ ᱟᱯᱮ ᱥᱮᱭᱟᱨ ᱯᱮ ᱟᱨ ᱱᱤᱝᱠᱟᱱ ᱱᱤᱝᱠᱟᱱ ᱠᱟᱛᱷᱟ ᱟᱭᱢᱟ ᱞᱮᱠᱟᱱ ᱦᱚᱲ ᱴᱷᱮᱱ ᱯᱳᱸᱣᱪᱷᱟᱣ ᱯᱮ, ᱦᱚᱲ ᱠᱚ ᱵᱩᱡᱷᱟᱹᱣ ᱫᱟᱲᱮᱭᱟᱜᱼᱟ, ᱠᱚ ᱡᱟᱜᱽᱨᱩᱠ ᱫᱟᱲᱮᱭᱟᱜᱼᱟ᱾ ᱪᱮᱫᱟᱜ ᱯᱩᱨᱱᱤᱭᱟ ᱪᱷᱮᱛᱨᱚ ᱨᱮ ᱟᱭᱢᱟ ᱞᱮᱠᱟᱱ ᱡᱟᱹᱢᱤᱱᱤ ᱜᱷᱚᱴᱟᱞᱟ ᱪᱟᱞᱟᱜ ᱠᱟᱱᱟ, ᱟᱭᱢᱟ ᱞᱮᱠᱟᱱ ᱡᱟᱹᱢᱤᱱᱤ ᱵᱤᱵᱟᱫ ᱪᱟᱞᱟᱜ ᱠᱟᱱᱟ, ᱟᱭᱢᱟ ᱞᱮᱠᱟᱱ ᱡᱟᱹᱢᱤᱱᱤ ᱡᱷᱟᱜᱽᱲᱟ ᱪᱟᱞᱟᱜ ᱠᱟᱱᱟ᱾ ᱟᱫᱚ ᱱᱤᱛᱚᱜ ᱱᱤᱭᱟᱹ ᱥᱩᱪᱤᱛ ᱞᱮᱠᱟᱛᱮ ᱥᱮ ᱱᱤᱭᱟᱹ ᱡᱟᱜᱽᱨᱩᱠ ᱞᱮᱠᱟᱛᱮ ᱵᱷᱤᱰᱤᱭᱳᱧ ᱵᱮᱱᱟᱣ ᱮᱫᱟ᱾ ᱟᱨ ᱡᱟᱜᱽᱨᱩᱠᱚᱜ ᱛᱟᱵᱚᱱ ᱯᱮ, ᱵᱟᱠᱷᱟᱡ ᱟᱵᱚ ᱢᱮᱱᱟ ᱵᱚᱞᱮ ᱟᱹᱫᱤᱵᱟᱹᱥᱤ ᱫᱚ ᱡᱚᱞ ᱡᱚᱝᱜᱚᱞ ᱡᱟᱹᱢᱤᱱ ᱟᱵᱚ ᱨᱟᱠᱪᱷᱟ ᱣᱟᱞᱟ ᱦᱚᱲ ᱠᱟᱱᱟ ᱵᱚᱱ, ᱞᱮᱠᱤᱱ ᱟᱵᱚᱣᱟᱜ ᱨᱟᱠᱪᱷᱟ ᱫᱚ ᱚᱠᱟᱨᱮ ᱪᱮᱫ ᱛᱟᱵᱚᱱ? ᱚᱠᱚᱭ ᱵᱚᱱ ᱨᱟᱠᱪᱷᱟ ᱫᱟᱲᱮᱭᱟᱜ ᱠᱟᱱᱟ? ᱱᱤᱛᱚᱜ ᱢᱟᱱ ᱞᱤᱭᱟ ᱡᱟᱭ ᱚᱱᱟ ᱫᱤᱜᱷᱤ ᱯᱩᱠᱩᱨ ᱟᱛᱳ ᱨᱮ ᱵᱮᱲᱦᱟᱭ ᱛᱮ ᱦᱚᱲ ᱟᱛᱳ ᱢᱮᱱᱟᱜᱼᱟ, ᱞᱮᱠᱤᱱ ᱩᱱᱠᱩᱣᱟᱜ ᱨᱟᱪᱟ ᱠᱚ ᱞᱟᱭᱮᱫᱟ᱾ ᱵᱮᱲᱦᱟᱭ ᱛᱮ ᱟᱢᱮ ᱢᱟᱱ ᱞᱤᱭᱟ ᱡᱟᱭ ᱚᱲᱟᱜ ᱢᱮᱱᱟᱜᱼᱟ, ᱟᱨ ᱛᱟᱞᱟᱨᱮ ᱪᱮᱫ ᱨᱟᱪᱟ ᱜᱮ ᱛᱷᱚᱨ ᱢᱮᱱᱟᱜᱼᱟ, ᱚᱱᱟ ᱯᱩᱠᱷᱨᱤ ᱨᱟᱪᱟ ᱠᱟᱱ ᱛᱟᱠᱚ ᱜᱮᱭᱟ ᱩᱱᱠᱩ᱾ ᱟᱫᱚ ᱚᱱᱟ ᱨᱟᱪᱟ ᱠᱚ ᱞᱟᱭᱮᱫᱟ᱾ ᱟᱜᱟᱨ ᱚᱱᱟ ᱨᱟᱪᱟ ᱯᱮ ᱞᱟᱭᱮᱫᱟ, ᱩᱱᱠᱩ ᱫᱚ ᱜᱚᱲᱚ ᱡᱟᱹᱨᱩᱨᱤ ᱠᱟᱱᱟ᱾ ᱟᱨ ᱥᱮ ᱚᱱᱟ ᱟᱛᱳ ᱨᱮᱱ ᱦᱚᱲ ᱦᱚᱸ ᱟᱹᱰᱤ ᱩᱱᱠᱩ ᱵᱚᱛᱚᱨᱚᱜ ᱤᱭᱟᱹᱛᱮ ᱵᱟᱠᱚ ᱞᱟᱦᱟᱜ ᱠᱟᱱᱟ᱾ ᱟᱨ ᱡᱤᱛᱱᱟ ᱯᱮ ᱟᱰᱮ ᱯᱟᱥᱮ ᱦᱚᱲ ᱦᱮᱱᱟᱜ ᱯᱮ, ᱟᱯᱮ ᱩᱱᱠᱩ ᱯᱮ ᱥᱟᱯᱳᱨᱴ ᱟᱠᱚ ᱠᱷᱟᱡ, ᱛᱚ ᱟᱨ ᱥᱮ ᱩᱱᱠᱩ ᱫᱟᱲᱮ ᱠᱚ ᱧᱟᱢᱟ, ᱦᱚᱥᱞᱟ ᱠᱚ ᱧᱟᱢᱟ᱾ ᱯᱟᱥᱮᱡ ᱯᱩᱞᱤᱥ ᱥᱮᱫ ᱦᱚᱸᱠᱚ ᱞᱟᱹᱲᱦᱟᱹᱭ ᱫᱟᱲᱮᱭᱟᱜᱼᱟ, ᱥᱚᱨᱠᱟᱨ ᱴᱷᱮᱱ ᱠᱚ ᱞᱟᱹᱲᱦᱟᱹᱭ ᱫᱟᱲᱮᱭᱟᱜᱼᱟ᱾ ᱞᱮᱠᱤᱱ ᱟᱯᱮ ᱚᱱᱠᱟ ᱵᱟᱯᱮ ᱥᱟᱯᱳᱨᱴ ᱟᱠᱚ ᱠᱟᱱᱛᱮ ᱩᱱᱠᱩ ᱦᱚᱸ ᱢᱚᱱᱳᱵᱚᱞ ᱧᱩᱨᱦᱟᱹᱣ ᱠᱟᱱ ᱛᱟᱠᱚᱣᱟ᱾ ᱱᱤᱭᱟᱹ ᱜᱮ ᱟᱯᱮ ᱠᱚᱴᱷᱮᱱ ᱱᱮᱦᱚᱨ, ᱡᱮᱛᱨᱟ ᱵᱤ ᱵᱟᱸᱥᱵᱟᱲᱤ, ᱨᱟᱱᱤᱵᱟᱲᱤ ᱥᱮ ᱦᱟᱨᱫᱤᱵᱟᱲᱤ ᱪᱮᱫ ᱠᱚ ᱧᱩᱛᱩᱢ ᱢᱮᱱᱟᱜᱼᱟ ᱮᱱᱛᱮᱫ, ᱵᱟᱹᱧ ᱫᱤᱥᱟᱹᱭᱮᱫᱟ᱾ ᱞᱮᱠᱤᱱ ᱱᱤᱭᱟᱹ ᱠᱚ ᱠᱟᱛᱷᱟ ᱫᱚ ᱟᱯᱮ ᱵᱩᱡᱷᱟᱹᱣ ᱡᱟᱹᱨᱩᱨᱤ ᱠᱟᱱᱟ ᱥᱮ ᱟᱵᱚ ᱵᱩᱡᱷᱟᱹᱣ ᱡᱟᱹᱨᱩᱨᱤ ᱠᱟᱱ ᱛᱟᱵᱚᱱᱟ᱾ ᱟᱨ ᱟᱵᱚ ᱟᱵᱚ ᱜᱮ ᱜᱚᱲᱚ ᱡᱟᱹᱨᱩᱨᱤ ᱠᱟᱱᱟ᱾ ᱫᱤᱠᱩ ᱯᱩᱥᱤ ᱫᱚ ᱵᱟᱭ ᱜᱚᱲᱚ ᱟᱢᱟ ᱥᱮ ᱪᱷᱟᱹᱛᱤᱠ ᱫᱚ ᱵᱟᱭ ᱜᱚᱲᱚ ᱟᱢᱟ, ᱛᱚ ᱟᱵᱚ ᱟᱵᱚ ᱜᱮᱵᱚᱱ ᱜᱚᱲᱚ ᱡᱚᱝᱟ ᱚᱱᱟ ᱢᱟᱫᱽᱫᱷᱚᱢ ᱛᱮ᱾ ᱱᱤᱭᱟᱹ ᱜᱮ ᱠᱟᱛᱷᱟᱧ ᱫᱚᱦᱚᱭᱮᱫᱟ ᱟᱯᱮ ᱠᱚ ᱛᱟᱞᱟᱨᱮ᱾ ᱟᱨ ᱱᱤᱭᱟᱹ ᱵᱷᱤᱰᱤᱭᱳ ᱡᱟ ᱥᱮᱭᱟᱨ ᱯᱮ, ᱩᱱᱠᱩ ᱦᱚᱲ ᱴᱷᱮᱱ ᱵᱩᱡᱷᱟᱹᱣ ᱦᱚᱪᱚ ᱠᱚᱯᱮ ᱱᱤᱭᱟᱹ ᱵᱷᱤᱰᱤᱭᱳ ᱛᱟᱞᱟᱛᱮ ᱤᱧ ᱪᱮᱫ ᱤᱧ ᱢᱮᱱ ᱠᱮᱫᱟ, ᱵᱟᱹᱧ ᱢᱮᱱ ᱠᱮᱫᱟ, ᱚᱱᱟ ᱟᱯᱮ ᱩᱯᱚᱨ ᱨᱮᱧ ᱡᱤᱢᱟᱹᱭᱮᱫᱟ᱾ ᱵᱟᱹᱠᱤ ᱵᱟᱫ ᱟᱯᱮᱭᱟᱜ ᱢᱟᱨᱡᱤ ᱠᱟᱱᱟ᱾ ᱢᱟ ᱛᱚᱵᱮ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾